ᱥᱟᱢᱟᱱ ᱤᱫᱤ᱾ ଦେ, ଦେ, ସାମାନ ଦେ। ᱟᱪᱪᱷᱟ, ᱢᱟ ᱦᱤᱥᱟᱹᱵ ᱠᱟᱛᱮ ᱞᱟᱜᱟᱣ᱾ ନା, ଏଇଟା ଭୋଗ, ଭୋଗ କରିଦେ ଟିକେ। ସାର୍, ସାମାନ ବାହାରେ ଦଉଛି। ᱥᱮᱣ ᱵᱚᱱ ᱤᱫᱤ ᱛᱚᱨᱟᱭ ᱧᱚᱜᱟ᱾ ᱥᱮᱣ, 120᱾ ᱦᱚᱸ ᱵᱷᱟᱭ, ᱟᱨ ᱠᱤᱪᱷᱤ ᱠᱚᱨᱮ? ᱛᱟᱵᱮᱱ 2 ᱠᱤᱞᱳ, ᱜᱩᱲ 1 ᱠᱤᱞᱳ, ᱪᱟᱱᱟ 1 ᱠᱤᱞᱳ᱾ 204᱾ ᱦᱩᱭᱱᱟ ᱛᱚᱵᱮ᱾ ᱪᱚᱞᱚ, ᱱᱤᱛᱚᱜ ᱥᱟᱢᱵᱟᱣ ᱞᱮᱜᱮ ᱵᱚᱱ᱾ ᱥᱟᱵᱟ ᱱᱟ ᱵᱟᱭ ᱥᱟᱵᱟ? ᱦᱩᱭᱱᱟ ᱛᱚᱵᱮ, ᱫᱮᱞᱟ᱾ ᱵᱟᱡᱟᱨ ᱥᱮᱫ ᱠᱷᱚᱱ ᱢᱟᱵᱚᱱ ᱨᱩᱣᱟᱹᱲ ᱦᱮᱡ ᱮᱱᱟ, ᱱᱤᱛᱚᱜ ᱫᱚ ᱱᱩᱭ ᱵᱚᱱ ᱩᱢ ᱧᱚᱜᱮᱭᱟ ᱜᱟᱯᱟ ᱞᱟᱹᱜᱤᱫ, ᱯᱩᱨᱟᱹ ᱩᱢ ᱯᱷᱨᱮᱥ᱾ ᱯᱩᱨᱟᱹ ᱠᱚᱢᱯᱞᱤᱴ ᱠᱮᱜᱼᱟ ᱵᱚᱱ᱾ ᱟᱨ ᱜᱟᱯᱟ ᱩᱛᱟᱹᱨ ᱧᱟᱯᱟᱢ ᱫᱚ᱾ ᱟᱹᱭᱩᱵ ᱦᱚᱸ ᱟᱹᱭᱩᱵ ᱤᱫᱤ ᱠᱟᱱᱟ ᱟᱨ ᱵᱞᱚᱜ ᱦᱚᱸ ᱵᱟᱵᱚᱱ ᱵᱮᱱᱟᱣ ᱞᱟᱜᱼᱟ ᱵᱤᱪ ᱨᱮ᱾ ᱠᱟᱹᱡ ᱮᱴᱟᱜ ᱠᱟᱹᱢᱤ ᱵᱚᱱ ᱠᱟᱹᱢᱤ ᱠᱟᱱᱟ ᱛᱟᱦᱮᱸᱫ, ᱚᱱᱟᱛᱮ ᱵᱞᱚᱜ ᱵᱟᱵᱚᱱ ᱵᱮᱱᱟᱣ ᱫᱟᱲᱮᱭᱟᱫᱟ᱾ ᱟᱫᱚ ᱱᱤᱛᱚᱜ ᱠᱤᱪᱷᱤ ᱠᱚᱢ ᱥᱚᱢ ᱫᱷᱟᱨᱟ ᱵᱚᱱ ᱵᱮᱱᱟᱣ ᱧᱚᱜ ᱠᱟᱜᱼᱟ᱾ ᱱᱚᱜᱼᱚ ᱱᱚᱰᱮ ᱠᱤᱱ ᱚᱞᱚᱜ ᱠᱟᱱᱟ ᱟᱭᱳ ᱛᱟᱹᱠᱤᱱ᱾ ᱪᱮᱫ ᱮᱢ ᱚᱞᱮᱜᱼᱟ? ᱪᱮᱫ ᱮᱢ ᱚᱞᱮᱜᱼᱟ? ᱠᱟᱹᱴᱤ ᱵᱟᱞᱟ? ᱵᱤᱭᱳᱜ᱾ ᱠᱟᱹᱴᱤ ᱵᱟᱞᱟ ᱫᱚ ᱵᱟᱝ, ᱵᱤᱭᱳᱜ᱾ ᱵᱤᱭᱳᱜ? ᱠᱚᱨᱟᱣ᱾ ᱠᱚᱨᱟᱣ ᱠᱮᱜᱼᱟᱢ ᱪᱮ ᱟᱹᱣᱨᱤᱭᱟ? ᱦᱮᱸ, ᱢᱟᱱᱟᱣᱟ᱾ ᱮᱱᱠᱷᱟᱱ ᱩᱫᱷᱟᱹᱨ ᱪᱟᱞᱟᱜᱼᱟᱭ ᱪᱮ ᱵᱟᱝ? ᱪᱟᱞᱟᱜᱼᱟᱭ᱾ ᱪᱮᱫ ᱞᱮᱠᱟᱨᱮ ᱪᱟᱞᱟᱜᱼᱟᱭ? ᱩᱱᱤ ᱢᱟᱭ ᱢᱟᱨᱟᱝ ᱜᱮᱫᱚ, ᱪᱮᱛᱟᱱᱤᱡ ᱢᱟᱭ ᱢᱟᱨᱟᱝ ᱜᱮᱭᱟ, ᱞᱟᱛᱟᱨᱤᱡ ᱢᱟᱭ ᱦᱩᱰᱤᱧ ᱜᱮᱭᱟ᱾ ᱮᱱᱠᱷᱟᱱ ᱦᱩᱰᱤᱧ ᱛᱟᱦᱮᱱ ᱠᱷᱟᱱ ᱫᱚ ᱩᱫᱷᱟᱹᱨ ᱫᱚ ᱵᱟᱭ ᱪᱟᱞᱟᱜᱼᱟ᱾ ᱵᱩᱡᱷᱟᱹᱣ ᱠᱮᱜᱼᱟᱢ ᱪᱮ ᱵᱟᱝ? ᱪᱷᱩᱴᱤ ᱜᱟᱱᱚᱜᱼᱟ᱾ ᱵᱩᱡᱷᱟᱹᱣ ᱠᱮᱜᱼᱟᱢ? 1, 2᱾ ᱤᱱᱟᱹ ᱛᱚ ᱦᱟᱯᱮ ᱚᱸᱰᱮ ᱜᱮ ᱠᱚᱨᱟᱣ ᱦᱩᱭ ᱞᱮᱱ᱾ ᱚᱞᱚᱜ ᱢᱮ ᱛᱟᱵᱚᱱ ᱱᱚᱛᱮ ᱨᱮ, ᱦᱳᱭ᱾ ᱦᱚᱞᱟ ᱡᱟᱦᱟᱸ ᱞᱮᱠᱟ ᱛᱮᱦᱮᱧ ᱦᱚᱸ ᱚᱱᱠᱟ ᱜᱮ ᱵᱟᱪᱮ? ᱱᱚᱛᱮ ᱠᱚᱭᱚᱜ ᱧᱚᱜ ᱢᱮ᱾ ᱛᱮᱦᱮᱧ ᱫᱚ ᱪᱤᱞᱤ ᱦᱟᱹᱠᱩ ᱠᱚ ᱢᱮᱛᱟ ᱠᱚᱣᱟ? ᱪᱤᱞᱤ ᱦᱟᱹᱠᱩ? ᱵᱩᱢᱵᱩᱡ ᱪᱮ ᱪᱤᱞᱤ? ᱦᱳᱭ᱾ ᱵᱩᱢᱵᱩᱡ ᱠᱚ, ᱯᱩᱴᱷᱤ ᱠᱚ᱾ ᱠᱤᱨᱤᱧ ᱠᱚᱜᱮ ᱱᱩᱠᱩ ᱦᱚᱸ᱾ ᱵᱩᱢᱵᱩᱡ᱾ ᱪᱤᱞᱤ ᱠᱚ ᱢᱮᱛᱟ ᱠᱚᱣᱟ? ᱯᱤᱴᱷᱟᱹ ᱠᱚᱣᱟ ᱵᱚ ᱛᱮᱦᱮᱧ ᱫᱚ᱾ ᱯᱷᱨᱟᱭ ᱞᱮᱠᱟ᱾ ᱯᱷᱨᱟᱭ ᱞᱮᱠᱟ? ᱦᱳᱭ᱾ ᱜᱟᱱᱚᱜᱼᱟ᱾ ᱛᱮᱦᱮᱧ ᱫᱚ ᱯᱩᱴᱷᱤ ᱫᱚᱠᱚ ᱠᱚᱢ ᱜᱮᱭᱟ᱾ ᱠᱚᱢ ᱜᱮᱭᱟ ᱠᱚ? ᱯᱩᱴᱷᱤ, ᱦᱮᱸ᱾ ᱱᱩᱜᱼᱩ ᱱᱩᱠᱩ ᱪᱤᱞᱤ ᱡᱤᱞᱤᱧ ᱵᱩᱢᱵᱩᱡ ᱦᱟᱹᱠᱩ᱾ ᱴᱚᱨᱚᱰᱟᱝ ᱨᱮ ᱯᱟᱞᱮ ᱫᱚ᱾ ᱴᱚᱨᱚᱰᱟᱝ ᱨᱮᱠᱚ ᱚᱰᱟᱣ ᱟᱠᱟᱫ ᱠᱚᱣᱟ ᱱᱩᱠᱩ ᱫᱚ᱾ ᱛᱮᱦᱮᱧᱟᱜ ᱩᱛᱩ ᱠᱟᱱᱟ ᱚᱱᱟ ᱫᱚ᱾ ᱟᱨ ᱤᱱᱟᱹ ᱥᱟᱶᱛᱮ ᱪᱮᱫ ᱢᱮᱱᱟᱜᱼᱟ? ᱤᱱᱟᱹ ᱥᱟᱶᱛᱮ ᱱᱟᱦᱟᱜ ᱵᱤᱞᱟᱹᱛᱤ ᱨᱟᱥᱮ᱾ ᱱᱚᱣᱟ ᱱᱚᱰᱮ ᱜᱮᱵᱚᱱ ᱢᱮᱥᱟᱭᱟ, ᱟᱞᱟᱜᱽ ᱛᱮᱫᱚ ᱵᱟᱝᱟ᱾ ᱮᱸᱰᱮ ᱜᱮ᱾ ᱱᱚᱜᱼᱚᱭ᱾ ᱩᱫᱷᱟᱹᱨ᱾ ᱱᱩᱭ ᱴᱷᱮᱱ ᱩᱫᱷᱟᱹᱨᱮᱢ ᱤᱫᱤᱭᱮᱜᱼᱟ, 1 ᱮᱢ ᱤᱫᱤ ᱠᱮᱜᱼᱟ, ᱦᱮᱸ ᱥᱮ? ᱮᱱᱠᱷᱟᱱ ᱢᱟ ᱛᱤᱱᱟᱹᱜ ᱦᱩᱭᱮᱱᱟ? ᱜᱟᱱᱮᱜ ᱟᱢ ᱪᱮ ᱵᱟᱝᱟ? ᱪᱮᱫ ᱛᱤᱱᱟᱹᱜ? ᱧᱮᱞ ᱢᱮ ᱱᱚᱰᱮ, ᱮᱴᱟᱜ ᱥᱮᱫ ᱟᱞᱚᱢ ᱠᱚᱭᱚᱜᱟ᱾ ᱧᱮᱞ ᱢᱮ ᱛᱤᱱᱟᱹᱜ ᱦᱩᱭᱮᱱᱟ? 11᱾ 11 ᱠᱷᱚᱱ ᱛᱤᱱᱟᱹᱜ ᱮᱢ ᱪᱤᱠᱟ ᱠᱮᱜᱼᱟ? 1, 2, 3, 4, 5, 6, 7, 8, 9, ᱜᱟᱱᱮᱜ ᱟᱢ ᱪᱮ ᱵᱟᱝᱟ? 11, 12, 13᱾ 1, 2, 3, 4, 5, 6, 7, 8, 9᱾ 9 ᱥᱟᱨᱮᱡ ᱮᱱᱟ, ᱦᱮᱸ? ᱛᱟᱨᱯᱚᱨᱮ ᱱᱚᱣᱟ ᱯᱟᱥᱴᱟ ᱨᱮ ᱛᱤᱱᱟᱹᱜ ᱴᱤ ᱛᱟᱦᱮᱸ ᱠᱟᱱᱟ? 2, 5 ᱢᱮᱱ, 4 ᱢᱮᱱᱟᱜᱼᱟ᱾ 4 ᱢᱟᱨᱟᱝᱟ᱾ ᱱᱚᱰᱮ ᱛᱤᱱᱟᱹᱜ ᱥᱟᱨᱮᱡ ᱟᱠᱟᱱᱟ? 4᱾ 4 ᱠᱷᱚᱱ 1 ᱮᱢ ᱤᱫᱤ ᱠᱮᱜᱼᱟ, ᱮᱱᱠᱷᱟᱱ 4 ᱠᱷᱚᱱ 1 ᱮᱢ ᱠᱟᱹᱴᱤ ᱠᱮᱜᱼᱟ᱾ ᱛᱤᱱᱟᱹᱜ ᱥᱟᱨᱮᱡᱚᱜᱼᱟ? ᱛᱤᱱᱟᱹᱜ ᱥᱟᱨᱮᱡᱚᱜᱼᱟ? 1, 2, 3, 4᱾ ᱦᱚᱸ᱾ 4 ᱠᱷᱚᱱ 1 ᱮᱢ ᱤᱫᱤ, 1 ᱮᱢ ᱤᱫᱤ ᱮᱢ ᱠᱟᱫᱮᱭᱟ, ᱦᱚᱸ᱾ 1, 2, 3᱾ ᱦᱚᱸ᱾ 3᱾ 3 ᱥᱟᱨᱮᱡ ᱠᱟᱱᱟ ᱚᱸᱰᱮ᱾ 3, ᱦᱮᱸ? 3 ᱠᱷᱚᱱᱟᱜ ᱛᱤᱱᱟᱹᱜ ᱮᱢ ᱵᱤᱭᱳᱜᱟ ᱱᱤᱛᱚᱜ? 3 3 11᱾ ᱚᱱᱟ 11 ᱴᱷᱤᱠ ᱟᱠᱟᱱ? 11 ᱴᱷᱤᱠ᱾ ᱛᱤᱱᱟᱹᱜ ᱮᱢ ᱠᱟᱹᱴᱤᱭᱟ? 2ᱴᱤ᱾ ᱛᱤᱱᱟᱹᱜ ᱥᱟᱨᱮᱡᱚᱜᱼᱟ? 1ᱴᱤ᱾ ᱵᱩᱡᱷᱟᱹᱣ ᱠᱮᱜᱼᱟᱢ ᱪᱮ ᱵᱟᱝ? ᱵᱩᱡᱷᱟᱹᱣᱮᱱᱟ? ᱵᱩᱡᱷᱟᱹᱣ ᱮᱱᱟᱢ ᱪᱮ ᱵᱟᱝᱟ? ᱦᱮᱸ? ᱱᱚᱰᱮ ᱦᱚᱸ ᱱᱩᱠᱩ ᱥᱩᱢᱩᱝ ᱜᱮ ᱠᱚᱨᱟᱣ ᱠᱚ᱾ ᱵᱩᱡᱷᱟᱹᱣ ᱠᱮᱜᱼᱟᱢ ᱪᱮ ᱵᱟᱝ? ᱚᱱᱮ ᱚᱱᱠᱟᱜ ᱠᱟᱱᱟ, ᱚᱞᱚᱜ ᱠᱟᱱᱟ ᱟᱨ ᱦᱟᱸᱰᱮ ᱡᱤᱢ ᱮ ᱫᱮᱠᱷᱟᱣᱮᱜᱼᱟ᱾ ᱟᱪᱪᱷᱟ᱾ ᱵᱟᱭ ᱜᱟᱱᱚᱜᱼᱟ, ᱟᱫᱚ ᱠᱩᱰᱟᱹ ᱧᱚᱜ ᱜᱮ, ᱠᱩᱰᱟᱹ᱾ ᱟᱨᱦᱚᱸ ᱫᱟᱫᱟᱞ᱾ ᱫᱟᱞ ᱢᱮ ᱱᱟᱦᱟᱜ᱾ ᱟᱨᱮ ᱥᱟᱞ᱾ ᱧᱮᱞ ᱢᱮᱭᱟ᱾ ᱜᱩᱛᱩᱱᱤᱭᱟᱹ ᱜᱟᱯᱟ᱾ ᱱᱚᱰᱮ ᱠᱚᱭᱚᱜ ᱢᱮ᱾ ᱱᱚᱰᱮ ᱠᱚᱭᱚᱜ ᱢᱮ᱾ ᱦᱟᱯᱮ ᱱᱤᱛᱚᱜ ᱧᱟᱢ ᱟᱭᱴᱮᱢ, ᱧᱟᱢ ᱟᱭᱴᱮᱢ᱾ ᱱᱮᱭᱟᱣ ᱧᱚᱜᱚᱜ ᱠᱤᱱ ᱱᱤᱛᱚᱜ ᱫᱚ ᱟᱭᱳ ᱛᱟᱹᱠᱤᱱ᱾ ᱪᱚᱞᱚ᱾ ᱱᱩᱠᱤᱱ ᱵᱟᱨᱭᱟ ᱜᱮ ᱱᱟᱦᱟᱜ ᱞᱟᱝ, ᱱᱩᱠᱤᱱ ᱜᱮ ᱱᱟᱦᱟᱜ ᱠᱚᱨᱟᱣ ᱠᱤᱱ ᱢᱮ, ᱦᱳᱭ᱾ ᱱᱚᱣᱟ 6 ᱟᱨ 0 ᱟᱨ 5 ᱟᱨ 6, ᱦᱮᱸ ᱪᱮ? ᱱᱤᱱᱟᱹᱜ ᱱᱟᱦᱟᱜ ᱞᱟᱝ ᱵᱤᱭᱳᱜᱮᱜᱼᱟ᱾ ᱱᱚᱰᱮ ᱛᱤᱱᱟᱹᱜ ᱢᱮᱱᱟᱜᱼᱟ ᱭᱳ? 0 ᱢᱮᱱᱟᱜᱼᱟ᱾ ᱟᱨ ᱱᱚᱰᱮ ᱫᱚ? ᱜᱟᱱ ᱠᱮᱜᱼᱟᱢ? 0, ᱦᱚᱸ, ᱴᱷᱤᱠ᱾ ᱜᱟᱱ ᱠᱮᱜᱼᱟᱢ ᱪᱮ? ᱴᱷᱤᱠ ᱠᱮᱜᱼᱟᱢ ᱪᱮ? ᱟᱨ ᱱᱤᱛᱚᱜ ᱫᱚ ᱢᱤᱫᱴᱟᱝ᱾ ᱚᱞ ᱦᱟᱛᱟᱲ ᱟᱵᱤᱱ, ᱦᱳᱭ᱾ ᱦᱮᱸ᱾ ᱵᱟᱭ ᱵᱟᱭ᱾ ᱟᱨ ᱜᱤᱫᱽᱨᱟᱹ ᱫᱚ ᱯᱨᱚᱛᱷᱚᱢ ᱫᱚ ᱚᱱᱠᱟ ᱜᱮ ᱜᱟᱨ ᱠᱟᱛᱮᱫ ᱜᱮᱠᱚ ᱪᱮᱫᱚᱜᱼᱟ᱾ ᱚᱱᱠᱟ ᱰᱟᱭᱨᱮᱠᱴ ᱟᱵᱚ ᱞᱮᱠᱟ ᱥᱮᱬᱟ ᱦᱚᱲ ᱞᱮᱠᱟ ᱫᱚ ᱵᱟᱭ ᱜᱟᱱᱚᱜᱼᱟ ᱠᱤ ᱮᱢ ᱜᱚᱫ ᱟᱫᱮᱭᱟᱢ, ᱚᱸᱰᱮ ᱰᱟᱭᱨᱮᱠᱴ ᱚᱞ ᱜᱚᱫᱚᱜ, ᱚᱱᱠᱟ ᱵᱟᱠᱚ ᱫᱟᱲᱮᱭᱟᱜᱼᱟ᱾ ᱚᱱᱟ ᱠᱷᱟᱹᱛᱤᱨ ᱛᱮ ᱜᱟᱨ ᱠᱷᱚᱱ ᱜᱮ ᱢᱟᱲᱟᱝ ᱫᱚ ᱜᱟᱨ ᱟᱠᱚ, ᱤᱱᱟᱹ ᱯᱚᱨᱮ ᱠᱚ ᱩᱱᱠᱩ ᱠᱚ ᱜᱟᱨ ᱠᱚᱠᱚ ᱠᱟᱹᱴᱤ ᱠᱚᱣᱟ ᱵᱤᱭᱳᱜ ᱨᱮᱠᱷᱟᱱ, ᱟᱨ ᱡᱳᱜᱽ ᱨᱮᱠᱷᱟᱱ ᱫᱚᱠᱚ ᱢᱮᱥᱟ ᱠᱚᱣᱟ᱾ ᱚᱱᱠᱟ ᱢᱟᱲᱟᱝ ᱠᱚ ᱪᱮᱫᱚᱜᱼᱟ, ᱤᱱᱟᱹ ᱯᱚᱨᱮ ᱫᱚ ᱥᱮᱬᱟ ᱦᱚᱲ ᱞᱮᱠᱟ ᱫᱚ ᱠᱚ ᱴᱷᱤᱠᱟᱹ ᱤᱫᱤ ᱠᱮᱫ ᱠᱷᱟᱱ ᱫᱚ ᱜᱟᱱ ᱤᱫᱤᱭᱟᱠᱚ᱾ ᱚᱱᱟ ᱠᱷᱟᱹᱛᱤᱨ ᱟᱯᱮ ᱟᱭᱳᱭ ᱯᱟᱲᱦᱟᱣ ᱠᱟᱱᱟ ᱛᱮᱦᱮᱧ ᱫᱚ᱾ ᱚᱱᱮ ᱚᱱᱠᱟ ᱵᱚᱱ ᱧᱮᱞ ᱠᱮᱜᱼᱟ, ᱵᱟᱹᱦᱩ ᱫᱚ ᱛᱟᱵᱚᱱ ᱫᱟᱠᱟᱭ ᱪᱷᱟᱹᱱᱤᱭᱮᱜᱼᱟ᱾ ᱟᱨ ᱩᱛᱩ ᱠᱚᱢᱟ ᱵᱚᱱ ᱧᱮᱞ ᱠᱮᱜᱼᱟ, ᱩᱱᱠᱩ ᱦᱩᱰᱤᱧ ᱦᱩᱰᱤᱧ ᱱᱟᱦᱟᱜ ᱵᱩᱢᱵᱩᱡ ᱦᱟᱹᱠᱩ ᱠᱟᱱᱟ ᱠᱚ᱾ ᱛᱮᱦᱮᱧᱟᱜ ᱵᱞᱚᱜ ᱫᱚ ᱱᱤᱱᱟᱹᱜ ᱜᱮᱵᱚᱱ ᱫᱚᱦᱚᱭᱟ᱾ ᱟᱨ ᱵᱟᱨᱦᱮ ᱥᱮᱫ ᱢᱟ ᱦᱩᱰᱩᱨᱮᱜᱼᱟ, ᱛᱮᱦᱮᱧ ᱦᱚᱸ ᱱᱟᱦᱟᱜ ᱯᱟᱞᱮ ᱫᱟᱜ ᱦᱤᱡᱩᱜ ᱞᱮᱠᱟ ᱵᱩᱡᱷᱟᱹᱜ ᱠᱟᱱᱟ᱾ ᱟᱨ ᱵᱞᱚᱜ ᱫᱚ ᱱᱚᱰᱮ ᱜᱮᱵᱚᱱ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱥᱴᱟ ᱥᱮᱫ ᱠᱷᱚᱱ ᱡᱚᱛᱚ ᱠᱚ ᱥᱟᱹᱜᱩᱱ ᱧᱤᱫᱟᱹ, ᱥᱟᱹᱜᱩᱱ ᱡᱚᱦᱟᱨ, ᱵᱟᱭ ᱵᱟᱭ᱾